ᱠᱤᱰᱱᱤᱭ ᱟᱹᱠᱷᱨᱤᱧᱮᱜᱼᱟ ᱤᱧ ᱵᱟᱵᱟ, ᱛᱷᱤᱨ ᱠᱚᱜ ᱟᱹᱧ᱾ ᱛᱷᱟᱢᱵᱱᱮᱞ ᱨᱮ ᱢᱮᱱᱟᱜ ᱱᱚᱣᱟ ᱚᱞ ᱧᱮᱞ ᱠᱟᱛᱮ ᱜᱮᱯᱮ ᱵᱟᱲᱟᱭ ᱫᱟᱲᱮᱭᱟᱫᱟ ᱡᱮ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱛᱤᱱᱟᱹᱜ ᱜᱟᱹᱦᱤᱨᱟᱱᱟᱜ ᱠᱟᱱᱟ᱾ ᱟᱨ ᱱᱚᱣᱟ ᱜᱟᱹᱦᱤᱨ ᱥᱟᱛᱟᱢ ᱵᱟᱵᱚᱫ ᱛᱮ ᱡᱩᱫᱤ ᱜᱟᱹᱦᱤᱨ ᱛᱮ ᱵᱟᱲᱟᱭ ᱥᱟᱱᱟᱭᱮᱫ ᱵᱚᱱᱟ, ᱛᱚ ᱱᱚᱣᱟ ᱵᱷᱤᱰᱤᱭᱳ ᱯᱩᱨᱟᱹ ᱵᱚᱱ ᱧᱮᱞ ᱢᱟ᱾ ᱪᱮᱫᱟᱜ ᱥᱮ ᱱᱟᱥᱮᱱᱟᱜ ᱵᱚᱱ ᱮᱛᱚᱢ ᱠᱚᱭᱮ ᱞᱮᱠᱷᱟᱡ ᱛᱮᱦᱮᱧᱟᱜ ᱱᱚᱣᱟ ᱜᱟᱞᱢᱟᱨᱟᱣ ᱨᱮᱱᱟᱜ ᱡᱚᱥ ᱛᱮᱫ ᱵᱟᱵᱚᱱ ᱵᱟᱲᱟᱭ ᱧᱟᱢ ᱫᱟᱲᱮᱭᱟᱜᱼᱟ᱾ ᱟᱨ ᱟᱹᱣᱲᱤᱱᱟᱜ ᱛᱮᱜᱮ ᱟᱯᱮ ᱠᱚᱢᱮᱱᱴ ᱛᱟᱞᱟᱛᱮ ᱦᱟᱱᱟ ᱱᱟᱣᱟ ᱯᱮ ᱨᱩᱭᱮᱫᱟ᱾ ᱛᱚ ᱫᱮᱞᱟ ᱛᱮᱦᱮᱧᱟᱜ ᱱᱚᱣᱟ ᱥᱟᱛᱟᱢ ᱨᱮᱱᱟᱜ ᱜᱟᱞᱢᱟᱨᱟᱣ ᱵᱚ ᱮᱦᱚᱵ ᱞᱮᱜᱮ᱾ ᱛᱚ ᱛᱮᱦᱮᱧᱟᱜ ᱥᱟᱛᱟᱢ ᱨᱮᱱᱟᱜ ᱜᱟᱞᱢᱟᱨᱟᱣ ᱫᱚ ᱱᱚᱣᱟ ᱠᱟᱱᱟ ᱡᱮ ᱠᱤᱰᱱᱤᱭ ᱟᱹᱠᱷᱨᱤᱧᱮᱫ ᱛᱤᱧᱟᱹ ᱤᱧ ᱵᱟᱵᱟ, ᱪᱮᱫ ᱦᱚᱸ ᱵᱟᱹᱧ ᱨᱚᱲᱟ᱾ ᱢᱟᱱᱮ ᱟᱢ ᱵᱟᱵᱟ ᱡᱩᱫᱤ ᱟᱢᱟᱜ ᱠᱤᱰᱱᱤᱭ ᱟᱹᱠᱷᱨᱤᱧᱟ, ᱛᱚᱵᱮ ᱟᱢ ᱪᱮᱫ ᱦᱚᱸ ᱵᱟᱢ ᱨᱚᱲᱟ ᱥᱮᱢ ᱨᱚᱲᱟ? ᱚᱱᱠᱟᱜᱮ ᱟᱢ ᱵᱟᱵᱟ ᱡᱩᱫᱤ ᱟᱢᱟᱜ ᱡᱟᱭᱜᱟᱭ ᱟᱹᱠᱷᱨᱤᱧᱟ, ᱛᱚ ᱚᱱᱠᱟᱜᱮ ᱪᱮᱫ ᱟᱢ ᱦᱚᱸ ᱪᱮᱫ ᱦᱚᱸ ᱵᱟᱢ ᱨᱚᱲᱟ ᱥᱮᱢ ᱨᱚᱲᱟ? ᱡᱟᱹᱨᱩᱲᱮᱢ ᱨᱚᱲ ᱜᱮᱭᱟ᱾ ᱦᱮᱸ, ᱱᱚᱣᱟ ᱦᱚᱸ ᱠᱟᱱ ᱜᱮᱭᱟ ᱡᱮ ᱟᱢ ᱵᱟᱵᱟ ᱟᱢ ᱠᱟᱹᱴᱤᱡ ᱠᱷᱚᱡ ᱟᱹᱰᱤ ᱡᱚᱛᱚᱱ ᱟᱛᱮ ᱦᱟᱨᱟ ᱟᱠᱟᱫ ᱢᱮᱭᱟ, ᱟᱹᱰᱤ ᱫᱩᱞᱟᱹᱲ ᱟᱛᱮ ᱦᱟᱨᱟ ᱟᱠᱟᱫ ᱢᱮᱭᱟ, ᱟᱨ ᱱᱚᱣᱟ ᱢᱚᱱᱮ ᱠᱟᱛᱮ ᱦᱟᱨᱟ ᱟᱠᱟᱫ ᱢᱮᱭᱟ ᱡᱮ ᱦᱟᱨᱟ ᱠᱟᱛᱮ ᱟᱢ ᱩᱱᱤᱢ ᱡᱚᱛᱚᱱᱮᱭᱟ᱾ ᱚᱱᱠᱟᱜᱮ ᱟᱢᱟᱜ ᱡᱟᱭᱜᱟ ᱡᱟᱦᱟᱸᱭ ᱴᱷᱤᱠᱮᱫᱟᱨ ᱥᱮ ᱡᱟᱦᱟᱸᱭ ᱫᱤᱠᱩ ᱠᱚ ᱦᱟᱛᱟᱣ ᱞᱮᱜᱼᱟ, ᱡᱚᱢᱤᱫᱟᱨ ᱠᱚ ᱦᱟᱛᱟᱣ ᱞᱮᱜᱼᱟ, ᱩᱱᱠᱩ ᱴᱷᱮᱡ ᱠᱷᱚᱡ ᱞᱟᱜᱟ ᱨᱟᱲᱟ ᱠᱮᱜᱼᱟ, ᱩᱱᱠᱩ ᱦᱟᱛᱟᱣ ᱨᱩᱣᱟᱹᱲ ᱠᱮᱜᱼᱟ᱾ ᱟᱨ ᱱᱚᱣᱟ ᱢᱮᱱ ᱠᱟᱛᱮ ᱦᱟᱛᱟᱣ ᱨᱩᱣᱟᱹᱲ ᱞᱮᱜᱼᱟ ᱡᱮ ᱱᱚᱣᱟ ᱡᱟᱭᱜᱟ ᱫᱚ ᱟᱞᱮ ᱴᱷᱮᱡ ᱜᱮ ᱛᱟᱦᱮᱱᱟ ᱟᱨ ᱤᱧ ᱨᱮᱱ ᱚᱝᱲᱟ ᱯᱚᱝᱲᱟ ᱥᱮ ᱜᱤᱫᱽᱨᱟᱹ ᱠᱚᱠᱚ ᱱᱚᱣᱟ ᱠᱚᱠᱚ ᱪᱟᱥᱟ᱾ ᱢᱮᱱᱠᱷᱟᱱ ᱱᱤᱛᱚᱜ ᱪᱮᱫ ᱠᱚᱛᱮ ᱪᱚ ᱩᱱᱤ ᱟᱢᱟᱜ ᱡᱟᱭᱜᱟ ᱟᱨᱦᱚᱸ ᱟᱯᱮᱭᱟᱜ ᱡᱟᱭᱜᱟ ᱟᱨᱦᱚᱸ ᱦᱟᱹᱱᱤ ᱱᱟᱹᱭ ᱴᱷᱮᱡ ᱚᱱᱮ ᱯᱚᱱᱮ ᱫᱟᱢ ᱨᱮ, ᱠᱚᱢ ᱵᱮᱥᱤ ᱫᱟᱢ ᱨᱮ ᱟᱹᱠᱷᱨᱤᱧᱮᱜᱼᱟ᱾ ᱚᱱᱟ ᱥᱟᱶᱛᱮ ᱟᱨ ᱱᱚᱣᱟ ᱦᱚᱸᱭ ᱢᱚᱱᱮᱭᱟ ᱡᱮ ᱮ ᱵᱮᱴᱟ, ᱟᱢᱟᱜ ᱠᱤᱰᱱᱤ ᱦᱚᱸᱧ ᱟᱹᱠᱷᱨᱤᱧᱟ᱾ ᱛᱚ ᱪᱮᱫ ᱱᱚᱣᱟ ᱨᱮ ᱟᱢ ᱨᱟᱹᱡᱤᱜ ᱟᱢ? ᱮᱠᱫᱚᱢ ᱥᱟᱹᱨᱤᱜᱮ ᱥᱟᱱᱟᱢ ᱦᱚᱲ ᱜᱮ ᱵᱟᱵᱚᱱ ᱨᱟᱹᱡᱤᱜᱼᱟ᱾ ᱢᱮᱱᱠᱷᱟᱱ ᱱᱤᱛᱚᱜ ᱟᱵᱚ ᱵᱚᱱ ᱧᱮᱞᱮᱜᱼᱟ, ᱱᱚᱣᱟ ᱢᱟ ᱢᱤᱫᱴᱮᱱ ᱯᱟᱹᱨᱛᱩᱞ ᱛᱟᱦᱮᱸ ᱠᱟᱱ, ᱟᱵᱚ ᱱᱚᱣᱟ ᱡᱷᱟᱲᱠᱷᱚᱸᱰ ᱫᱤᱥᱚᱢ ᱨᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱥᱟᱶᱛᱮ ᱟᱡᱨᱮᱱ ᱠᱚᱲᱟ ᱦᱮᱢᱚᱱᱛ ᱥᱚᱨᱮᱱ, ᱫᱤᱥᱚᱢ ᱜᱩᱨᱩ ᱥᱤᱵᱩ ᱥᱚᱨᱮᱱ ᱥᱟᱹᱨᱤᱜᱮ ᱟᱹᱰᱤ ᱱᱟᱯᱟᱭ ᱠᱟᱹᱢᱤ ᱞᱮᱜᱼᱟ ᱡᱮ ᱟᱵᱚᱣᱟᱜ ᱡᱟᱭᱜᱟᱭ ᱵᱟᱧᱪᱟᱣ ᱟᱠᱟᱫ ᱛᱟᱵᱚᱱᱟ, ᱡᱚᱢᱤᱫᱟᱨ ᱴᱷᱮᱱ ᱠᱷᱚᱱ ᱞᱟᱜᱟ ᱨᱮᱡ ᱞᱮᱫ ᱠᱚᱣᱟ ᱟᱨ ᱟᱵᱚᱭ ᱨᱩᱣᱟᱹᱲ ᱟᱠᱟᱫ ᱛᱟᱵᱚᱱᱟ᱾ ᱢᱮᱱᱠᱷᱟᱱ ᱱᱤᱛᱚᱜ ᱟᱨᱦᱚᱸ ᱩᱱᱤ ᱜᱮ ᱚᱱᱟ ᱠᱚ ᱡᱟᱭᱜᱟᱭ ᱟᱹᱠᱷᱨᱤᱧᱮᱫ ᱛᱟᱵᱚᱱᱟ, ᱱᱤᱞᱟᱹᱢᱮᱫ ᱛᱟᱵᱚᱱᱟ᱾ ᱱᱤᱛᱚᱜ ᱡᱮᱢᱚᱱ ᱚᱱᱟ ᱢᱤᱫᱴᱮᱱ ᱠᱟᱹᱱᱩᱱ ᱦᱮᱡ ᱟᱠᱟᱱᱟ ᱡᱟᱦᱟᱸ ᱛᱮ ᱵᱟᱡᱟᱨ ᱠᱷᱚᱱ 10 ᱠᱤᱞᱳᱢᱤᱴᱟᱨ ᱯᱷᱟᱨᱟᱠ ᱫᱷᱟᱹᱵᱤᱡ ᱡᱟᱦᱟᱸᱭ ᱜᱮ ᱡᱚᱢᱤᱱ ᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱦᱮᱸ, CNT SPT act ᱨᱮ ᱡᱟᱦᱟᱸ ᱛᱟᱦᱮᱸ ᱠᱟᱱᱟ, ᱚᱱᱟ ᱨᱮᱢᱟ ᱱᱚᱣᱟ ᱢᱮᱱᱟᱜᱼᱟ ᱡᱮ ᱟᱵᱚᱣᱟᱜ ᱡᱚᱢᱤ ᱮᱴᱟᱜ ᱫᱤᱠᱩ ᱠᱚ ᱯᱚᱨᱡᱟᱛ ᱠᱚ ᱵᱟᱠᱚ ᱠᱤᱨᱤᱧ ᱫᱟᱲᱮᱭᱟᱜᱼᱟ᱾ ᱢᱮᱱᱠᱷᱟᱱ ᱱᱤᱛᱚᱜ ᱚᱱᱟ ᱱᱤᱭᱚᱢ ᱛᱮ ᱱᱚᱝᱠᱟ ᱦᱩᱭ ᱠᱟᱱᱟ ᱡᱮ 10 ᱠᱤᱞᱳᱢᱤᱴᱟᱨ, ᱵᱟᱡᱟᱨ ᱠᱷᱚᱱ 10 ᱠᱤᱞᱳᱢᱤᱴᱟᱨ ᱯᱷᱟᱨᱟᱠ ᱫᱷᱟᱹᱵᱤᱡ ᱫᱚ, ᱢᱟᱱᱮ ᱟᱹᱰᱤ ᱢᱟᱨᱟᱝ ᱮᱨᱤᱭᱟ ᱛᱮ, ᱥᱟᱱᱟᱢ ᱥᱮᱫ 10 ᱠᱤᱞᱳᱢᱤᱴᱟᱨ ᱮᱨᱤᱭᱟ, ᱚᱸᱰᱮ ᱫᱚ ᱠᱤᱨᱤᱧ ᱟᱹᱠᱷᱨᱤᱧ ᱪᱟᱞᱟᱜᱼᱟ ᱟᱨ ᱥᱟᱱᱟᱢᱟᱜ ᱟᱵᱚᱣᱟᱜ ᱠᱚ ᱠᱤᱨᱤᱧ ᱫᱟᱲᱮᱭᱟᱜᱼᱟ᱾ ᱢᱟ ᱛᱚᱵᱮ ᱢᱟ ᱟᱯᱮ ᱜᱮ ᱞᱟᱹᱭ ᱯᱮ ᱡᱮ ᱟᱵᱚᱣᱟᱜ ᱡᱚᱢᱤᱱ ᱱᱤᱛ ᱱᱩᱠᱤᱱ ᱠᱤᱱ ᱟᱹᱠᱷᱨᱤᱧᱟ ᱥᱮ ᱵᱟᱹᱠᱤᱱ ᱟᱹᱠᱷᱨᱤᱧᱟ? ᱚᱱᱠᱟᱜᱮ ᱟᱹᱰᱤ ᱞᱮᱠᱟᱱᱟᱜ ᱱᱚᱝᱠᱟ ᱱᱚᱝᱠᱟᱱᱟᱜ ᱵᱟᱹᱲᱤᱡ ᱱᱩᱠᱤᱱ ᱠᱤᱱ ᱠᱟᱹᱢᱤᱭᱮᱫᱼᱟ ᱡᱮᱭᱥᱮ ᱟᱵᱚᱣᱟᱜ ᱥᱟᱱᱛᱟᱞᱤ ᱵᱷᱟᱥᱟ ᱡᱚᱠᱷᱚᱱ ᱡᱷᱟᱲᱠᱷᱚᱸᱰ ᱨᱟᱡᱽ ᱵᱮᱱᱟᱣ ᱮᱱᱟ, ᱛᱚ ᱥᱟᱱᱛᱟᱞᱤ ᱵᱷᱟᱥᱟ ᱯᱨᱚᱛᱷᱚᱢ ᱨᱟᱡᱽ ᱵᱷᱟᱥᱟ ᱦᱩᱭᱩᱜ ᱫᱚᱨᱠᱟᱨ ᱛᱟᱦᱮᱸ ᱠᱟᱱᱟ᱾ ᱩᱱ ᱥᱚᱢᱚᱭ ᱥᱤᱵᱩ ᱥᱚᱨᱮᱱ ᱪᱮᱫ ᱮ ᱪᱤᱠᱟ ᱠᱮᱜᱼᱟ? ᱩᱨᱫᱩᱭ ᱵᱮᱱᱟᱣ ᱠᱮᱜᱼᱟ ᱯᱨᱚᱛᱷᱚᱢ ᱨᱟᱡᱽ ᱵᱷᱟᱥᱟ᱾ ᱚᱱᱟ ᱢᱤᱫᱴᱮᱱ ᱜᱟᱹᱞᱛᱤ ᱦᱩᱭᱮᱱ ᱛᱟᱭᱟ, ᱚᱱᱟ ᱨᱮᱦᱚᱸ ᱪᱮᱫ ᱦᱚᱸ ᱵᱟᱵᱚᱱ ᱨᱚᱲ ᱞᱮᱫᱟ᱾ ᱪᱮᱫᱟᱜ ᱥᱮ ᱢᱮᱱᱫᱟ ᱩᱱᱤ ᱫᱚ ᱟᱞᱮ ᱵᱷᱳᱴ ᱞᱮ ᱮᱢᱟᱭ ᱛᱟᱦᱮᱸᱫ, ᱟᱞᱮ ᱨᱮᱱ ᱠᱟᱱᱟᱭ᱾ ᱪᱮᱫ ᱟᱫᱚ ᱟᱯᱮ ᱨᱮᱱ ᱠᱟᱱ ᱠᱷᱟᱱ ᱟᱯᱮᱭᱟᱜ ᱡᱟᱭᱜᱟᱭ ᱟᱹᱠᱷᱨᱤᱧᱟ, ᱱᱚᱣᱟ ᱨᱮ ᱪᱮᱫ ᱦᱚᱸ ᱵᱟᱯᱮ ᱢᱮᱱᱟ? ᱟᱯᱮᱭᱟᱜ ᱡᱟᱭᱜᱟᱭ ᱵᱟᱧᱪᱟᱣ ᱞᱮᱜᱼᱟ, ᱢᱮᱱᱠᱷᱟᱱ ᱟᱨᱦᱚᱸ ᱚᱱᱟᱭ ᱱᱤᱞᱟᱹᱢ ᱜᱤᱰᱤ ᱠᱟᱜᱼᱟ, ᱚᱱᱟ ᱨᱮ ᱪᱮᱫ ᱦᱚᱸ ᱵᱟᱯᱮ ᱢᱮᱱᱟ? ᱟᱯᱮ ᱨᱮᱱ ᱠᱟᱱᱟᱭ, ᱟᱢ ᱵᱟᱵᱟ ᱠᱟᱱᱟᱭ, ᱟᱢᱟᱜ ᱠᱤᱰᱱᱤ ᱟᱹᱠᱷᱨᱤᱧ ᱛᱟᱢᱟ, ᱮᱱᱦᱚᱸ ᱪᱮᱫ ᱦᱚᱸ ᱵᱟᱢ ᱢᱮᱱᱟ? ᱱᱚᱣᱟ ᱨᱮᱫᱚ ᱮᱠᱫᱚᱢ ᱢᱮᱱ ᱞᱟᱹᱠᱛᱤ ᱠᱟᱱᱟ᱾ ᱵᱟᱵᱟ ᱠᱟᱱᱟᱭ ᱟᱨ ᱡᱟᱦᱟᱸᱭ ᱠᱟᱱᱟᱭ, ᱢᱮᱱᱠᱷᱟᱱ ᱵᱟᱹᱲᱤᱡ ᱮ ᱠᱟᱹᱢᱤᱭᱟ, ᱢᱮᱱᱠᱷᱟᱱ ᱚᱱᱟ ᱨᱮᱫᱚ ᱢᱮᱱ ᱞᱟᱹᱠᱛᱤ ᱠᱟᱱᱟ᱾ ᱩᱱᱤ ᱜᱮ ᱥᱟᱯᱳᱨᱴᱟᱭ ᱢᱮ, ᱩᱱᱤ ᱴᱷᱮᱡ ᱜᱮ ᱛᱟᱦᱮᱱ ᱢᱮ, ᱥᱟᱱᱟᱢᱟᱜ ᱩᱱᱤ ᱴᱷᱮᱡ ᱜᱮ ᱠᱟᱹᱢᱤ ᱢᱮ, ᱢᱮᱱᱠᱷᱟᱱ ᱡᱟᱦᱟᱸ ᱵᱟᱹᱲᱤᱡ ᱮ ᱠᱟᱹᱢᱤᱭᱟ, ᱚᱱᱟ ᱨᱮᱫᱚ ᱢᱮᱱ ᱢᱮ᱾ ᱱᱚᱣᱟ ᱠᱷᱚᱱ ᱞᱟᱦᱟ ᱦᱚᱸ ᱟᱹᱰᱤ ᱟᱭᱢᱟ JMM ᱟᱨ ᱱᱩᱭ ᱥᱤᱵᱩ ᱥᱚᱨᱮᱱ ᱥᱮᱫ ᱠᱷᱚᱱ ᱵᱟᱹᱲᱤᱡ ᱠᱟᱹᱢᱤ ᱦᱩᱭ ᱠᱟᱱᱟ, ᱢᱮᱱᱠᱷᱟᱱ ᱚᱠᱚᱭ ᱜᱮ ᱪᱮᱫ ᱦᱚᱸ ᱵᱟᱠᱚ ᱢᱮᱱ ᱠᱟᱫᱟ᱾ ᱚᱱᱟ ᱞᱮᱠᱟᱜᱮ ᱟᱨᱦᱚᱸ ᱢᱤᱫᱴᱮᱱ ᱵᱟᱹᱲᱤᱡ ᱠᱟᱹᱢᱤ ᱱᱚᱣᱟ, ᱡᱮ ᱱᱤᱛᱚᱜ ᱡᱟᱦᱟᱸ ᱟᱵᱚ 1932 ᱨᱮᱱᱟᱜ ᱠᱷᱟᱛᱤᱭᱟᱱ, ᱚᱱᱟ ᱦᱚᱸ ᱵᱟᱭ ᱞᱟᱹᱜᱩᱭᱮᱜᱼᱟ᱾ ᱢᱮᱱᱠᱷᱟᱱ ᱱᱚᱣᱟ ᱵᱟᱵᱚᱫ ᱛᱮᱦᱚᱸ ᱡᱩᱫᱤ ᱟᱹᱛᱩ ᱫᱮᱦᱟᱛ ᱨᱮᱢ ᱨᱚᱲᱟ, ᱦᱟᱲᱟᱢ ᱦᱚᱲ ᱴᱷᱮᱱ ᱮᱢ ᱨᱚᱲᱟ, ᱡᱟᱦᱟᱸᱭ ᱠᱚ ᱦᱚᱲ ᱴᱷᱮᱱ ᱮᱢ ᱨᱚᱲᱟ, ᱛᱚ ᱟᱹᱰᱤ ᱠᱚ ᱨᱟᱸᱜᱟᱣ ᱟᱢᱟ, ᱢᱮᱱᱠᱚ ᱥᱮᱢᱚᱱᱛ ᱥᱚᱨᱮᱱ ᱵᱤᱨᱩᱫᱽ ᱨᱮ, ᱥᱤᱵᱩ ᱥᱚᱨᱮᱱ ᱵᱤᱨᱩᱫᱽ ᱨᱮ ᱨᱚᱲᱮᱜᱼᱟ᱾ ᱢᱮᱱᱠᱷᱟᱱ ᱩᱱᱤ ᱵᱤᱨᱩᱫᱽ ᱨᱮᱫᱚ ᱤᱧ ᱫᱚ ᱵᱟᱹᱧ ᱨᱚᱲᱮᱜᱼᱟ, ᱤᱧ ᱫᱚᱧ ᱨᱚᱲᱮᱜᱼᱟ ᱱᱚᱣᱟ ᱠᱚᱭ ᱠᱟᱹᱢᱤ ᱢᱟ᱾ ᱡᱩᱫᱤ ᱵᱟᱭ ᱠᱟᱹᱢᱤᱭᱟ, ᱛᱚᱵᱮ ᱪᱮᱠᱟᱭ ᱞᱟᱹᱜᱤᱫ ᱵᱚᱱ ᱫᱩᱲᱩᱵ ᱟᱠᱟᱫᱮᱭᱟ? ᱥᱮ ᱵᱟᱭ ᱠᱟᱹᱢᱤᱭᱟ, ᱛᱚᱵᱮ ᱪᱮᱠᱟᱭ ᱞᱟᱹᱜᱤᱫ ᱟᱵᱚᱨᱮᱱ ᱱᱮᱛᱟ ᱫᱚ ᱠᱟᱱᱟᱭ? ᱩᱱᱤ ᱡᱩᱫᱤ ᱞᱟᱦᱟ ᱠᱷᱚᱱ ᱩᱱᱤᱭ ᱵᱟᱧᱪᱟᱣ ᱠᱮᱫ ᱵᱚᱱᱟ, ᱱᱤᱛ ᱟᱨᱦᱚᱸ ᱟᱵᱚ ᱜᱟᱶᱟᱨ ᱴᱟᱯᱟᱨ ᱨᱮ ᱵᱟᱹᱜᱤᱭᱟᱵᱚᱱ ᱠᱟᱱᱟ, ᱥᱟᱱᱟᱢᱟᱜ ᱮ ᱮᱲᱮ ᱦᱚᱪᱚᱭᱮᱫ ᱵᱚᱱᱟ᱾ ᱛᱚ ᱱᱚᱣᱟ ᱫᱚ ᱵᱮᱥ ᱫᱚ ᱵᱟᱝ ᱦᱩᱭᱩᱜ ᱠᱟᱱᱟ᱾ ᱢᱮᱱᱮᱫᱼᱟ ᱵᱚᱱ ᱟᱵᱚᱣᱟᱜ ᱥᱚᱨᱠᱟᱨ ᱠᱟᱱᱟ, ᱟᱵᱚᱨᱮᱱ ᱵᱟᱵᱟᱭ ᱫᱩᱲᱩᱵ ᱟᱠᱟᱱᱟ ᱢᱟᱹᱪᱤ ᱨᱮ, ᱟᱨ ᱚᱱᱟᱛᱮ ᱡᱟᱦᱟᱱᱟᱜ ᱪᱮᱫ ᱦᱚᱸ ᱵᱟᱵᱚ ᱨᱚᱲᱮᱫᱼᱟ᱾ ᱱᱤᱛᱚᱜ ᱪᱮᱫ ᱪᱤᱠᱟᱹᱣ ᱠᱟᱱᱟ? ᱱᱤᱛᱚᱜ ᱡᱟᱦᱟᱸ ᱵᱟᱦᱟᱞᱤ ᱦᱩᱭᱩᱜ ᱞᱟᱹᱜᱤᱫ, ᱱᱚᱠᱨᱤ ᱞᱟᱹᱜᱤᱫ, ᱚᱱᱟᱨᱮ ᱩᱱᱤ ᱵᱟᱦᱨᱮ ᱨᱮᱱ ᱦᱚᱲᱮ ᱵᱟᱦᱟᱞᱤᱭᱮᱫ ᱠᱚᱣᱟ᱾ ᱢᱟᱱᱮ ᱡᱟᱦᱟᱸᱭ ᱜᱮ ᱱᱚᱰᱮ ᱦᱮᱡ ᱮᱱᱟ ᱟᱨ ᱡᱟᱦᱟᱸᱭ ᱜᱮ ᱱᱚᱰᱮ ᱠᱷᱚᱱ ᱢᱮᱴᱨᱤᱠ ᱮ ᱯᱟᱥ ᱠᱮᱜᱼᱟ, ᱩᱱᱤ ᱜᱮ ᱡᱷᱟᱲᱠᱷᱚᱸᱰᱤ ᱞᱮᱠᱷᱟᱭᱮᱱᱟ ᱟᱨ ᱩᱱᱤ ᱜᱮ ᱱᱚᱰᱮᱱᱟᱜ ᱱᱚᱠᱨᱤ ᱦᱟᱛᱟᱣ ᱫᱟᱲᱮᱭᱟᱜᱼᱟ᱾ ᱛᱚᱵᱮ ᱱᱚᱣᱟ ᱨᱮᱦᱚᱸ ᱵᱟᱵᱚᱱ ᱨᱚᱲᱟ ᱟᱵᱚ᱾ ᱱᱚᱣᱟ ᱨᱮᱦᱚᱸᱢ ᱨᱚᱲ ᱠᱷᱟᱡ ᱦᱚᱲ ᱠᱚ ᱢᱮᱛᱟᱢᱟ ᱥᱤᱵᱩ ᱥᱚᱨᱮᱱᱟᱜ ᱵᱤᱨᱳᱫᱷ ᱫᱟ᱾ ᱤᱧ ᱫᱚ ᱩᱱᱤᱭᱟᱜ ᱫᱚ ᱵᱟᱹᱧ ᱵᱤᱨᱳᱫᱷ ᱫᱟ, ᱢᱮᱱᱠᱷᱟᱱ ᱟᱵᱚ ᱡᱟᱦᱟᱸ ᱵᱚᱱ ᱮᱲᱮ ᱦᱚᱪᱚᱜ ᱠᱟᱱᱟ, ᱚᱱᱟ ᱨᱮ ᱪᱮᱫ ᱦᱚᱸ ᱵᱟᱭ ᱨᱚᱲ ᱫᱟ, ᱚᱱᱟᱛᱮᱧ ᱵᱤᱨᱳᱫᱷ ᱫᱟ᱾ ᱚᱱᱟ ᱞᱮᱠᱟᱜᱮ ᱟᱵᱚᱣᱟᱜ ᱱᱚᱰᱮ ᱡᱩᱫᱤ ᱦᱚᱲ ᱥᱚᱨᱠᱟᱨ ᱠᱟᱱᱟ, ᱟᱵᱚᱣᱟᱜ ᱥᱚᱨᱠᱟᱨ ᱠᱟᱱᱟ, ᱛᱚ ᱟᱵᱚᱣᱟᱜ ᱥᱟᱱᱛᱟᱞᱤ ᱵᱷᱟᱥᱟ ᱛᱮ ᱯᱟᱲᱦᱟᱣ ᱦᱩᱭᱩᱜ ᱫᱚᱨᱠᱟᱨ ᱠᱟᱱᱟ ᱥᱠᱩᱞ ᱥᱠᱩᱞ ᱨᱮ, ᱡᱟᱦᱟᱸ ᱠᱚᱨᱮ ᱦᱚᱲ ᱢᱮᱱᱟᱜ ᱠᱚ, ᱥᱟᱱᱛᱟᱲ ᱢᱮᱱᱟᱜ ᱠᱚᱣᱟ ᱚᱱᱟ ᱠᱚᱨᱮ, ᱢᱮᱱᱠᱷᱟᱱ ᱚᱱᱟ ᱦᱚᱸ ᱵᱟᱭ ᱠᱟᱹᱢᱤᱭᱟ᱾ ᱢᱮᱱᱠᱷᱟᱱ ᱱᱚᱣᱟ ᱛᱩᱞᱚᱱᱟ ᱨᱮᱢ ᱧᱮᱞ ᱞᱮᱠᱷᱟᱡ ᱵᱟᱝᱜᱟᱞ ᱨᱮ ᱩᱱᱤ ᱫᱤᱠᱩ ᱥᱚᱨᱠᱟᱨ ᱠᱟᱱᱟᱭ, ᱵᱟᱝᱜᱟᱞ ᱨᱮ ᱩᱱᱤ ᱢᱚᱢᱚᱛᱟ ᱵᱟᱱᱟᱨᱡᱤ ᱥᱚᱨᱠᱟᱨ ᱠᱟᱱᱟᱭ, ᱩᱱᱤ ᱚᱸᱰᱮ ᱯᱨᱟᱭᱢᱟᱨᱤ, ᱢᱤᱰᱤᱞ ᱟᱨ ᱦᱟᱭ ᱥᱠᱩᱞ ᱥᱟᱱᱛᱟᱞᱤ ᱢᱤᱰᱤᱭᱟᱢ ᱚᱞᱪᱤᱠᱤ ᱛᱮ ᱵᱮᱱᱟᱣ ᱠᱟᱜᱼᱟ ᱥᱚᱨᱠᱟᱨᱤ ᱥᱠᱩᱞ᱾ ᱢᱮᱱᱠᱷᱟᱱ ᱩᱠᱩᱨ ᱱᱚᱰᱮ ᱚᱱᱟ ᱵᱟᱵᱚᱫ ᱦᱚᱸ ᱪᱮᱫ ᱦᱚᱸ ᱵᱟᱭ ᱠᱟᱹᱢᱤᱭᱮᱫᱼᱟ᱾ ᱚᱱᱠᱟᱜᱮ ᱡᱟᱦᱟᱸᱭ ᱱᱚᱣᱟ ᱠᱷᱚᱱ ᱢᱟᱲᱟᱝ ᱵᱚᱨᱚᱝ ᱵᱮᱥ ᱥᱚᱨᱠᱟᱨᱮ ᱛᱟᱦᱮᱸ ᱠᱟᱱᱟ, ᱨᱚᱜᱷᱩᱵᱚᱨ ᱥᱚᱨᱠᱟᱨ ᱢᱤᱫ ᱢᱮᱱᱛᱮᱢ ᱢᱮᱱ ᱞᱮᱠᱷᱟᱡ, ᱩᱱᱤ ᱦᱚᱸ ᱟᱭᱢᱟ ᱠᱤᱪᱷᱩ ᱵᱟᱹᱲᱤᱡ ᱮ ᱠᱟᱹᱢᱤᱭᱮᱫ ᱛᱟᱦᱮᱸᱫ, ᱢᱮᱱᱠᱷᱟᱱ ᱩᱱᱤ ᱵᱟᱹᱲᱤᱡ ᱮ ᱠᱟᱹᱢᱤᱭᱮᱫ ᱠᱷᱟᱹᱛᱤᱨ ᱛᱮ ᱟᱵᱚ ᱵᱚᱱ ᱵᱚᱫᱚᱞ ᱠᱮᱫᱮᱭᱟ᱾ ᱵᱚᱫᱚᱞ ᱠᱟᱛᱮ ᱱᱩᱭ ᱥᱚᱨᱠᱟᱨ ᱵᱚ ᱵᱮᱱᱟᱣ ᱠᱮᱫᱮᱭᱟ᱾ ᱱᱩᱭ ᱢᱟ ᱛᱚᱵᱮ ᱟᱨᱜᱮ ᱵᱟᱭ ᱠᱟᱹᱢᱤᱭᱟ᱾ ᱩᱱᱤ ᱢᱟ ᱠᱚᱢ ᱥᱮ ᱠᱚᱢ ᱯᱚᱧᱪᱟᱭᱮᱛ ᱚᱲᱟᱜ ᱨᱮ ᱥᱮ ᱛᱤᱱᱟᱹᱜ ᱥᱚᱨᱠᱟᱨᱤ ᱚᱲᱟᱜ ᱢᱮᱱᱟᱜᱼᱟ, ᱥᱟᱱᱟᱢ ᱨᱮ ᱚᱞᱪᱤᱠᱤ ᱛᱮ ᱚᱞ ᱦᱚᱪᱚ ᱞᱮᱫᱼᱟ᱾ ᱟᱨ ᱚᱱᱟ ᱥᱟᱶᱛᱮ ᱛᱤᱱᱟᱹᱜ ᱨᱮᱞᱣᱮ ᱥᱴᱮᱥᱚᱱ ᱡᱷᱟᱲᱠᱷᱚᱸᱰ ᱨᱮ ᱢᱮᱱᱟᱜᱼᱟ, ᱨᱮᱞᱣᱮ ᱥᱴᱮᱥᱚᱱ ᱡᱟᱦᱟᱸ ᱦᱚᱲ ᱮᱨᱤᱭᱟ ᱨᱮ ᱢᱮᱱᱟᱜᱼᱟ, ᱡᱮᱢᱚᱱ ᱡᱟᱢᱛᱟᱲᱟ ᱦᱩᱭᱱᱟ, ᱡᱟᱢᱥᱮᱫᱽᱯᱩᱨ ᱦᱩᱭᱱᱟ, ᱚᱱᱟ ᱠᱚᱨᱮ ᱥᱟᱱᱛᱟᱲᱤ ᱛᱮᱠᱚ ᱨᱚᱲᱮᱫᱼᱟ, ᱥᱟᱱᱛᱟᱲᱤ ᱛᱮᱠᱚ ᱮᱱᱟᱣᱩᱱᱥ ᱮᱫᱼᱟ ᱡᱮ ᱱᱤᱱᱟᱹᱜ ᱱᱚᱢᱵᱚᱨ ᱜᱟᱹᱰᱤ ᱱᱤᱱᱟᱹᱜ ᱱᱚᱢᱵᱚᱨ ᱯᱞᱮᱴᱯᱷᱚᱨᱢ ᱨᱮ ᱦᱤᱡᱩᱜ ᱠᱟᱱᱟ᱾ ᱢᱮᱱᱠᱷᱟᱱ ᱱᱩᱭ ᱢᱟ ᱪᱚ ᱟᱵᱚ ᱞᱟᱹᱜᱤᱫ ᱪᱮᱫ ᱦᱚᱸ ᱵᱟᱭ ᱠᱟᱹᱢᱤᱭᱟ᱾ ᱛᱚᱵᱮ ᱪᱮᱫ ᱟᱵᱚ ᱛᱷᱤᱨ ᱟᱛᱮ ᱵᱚ ᱛᱟᱦᱮᱱᱟ? ᱱᱚᱝᱠᱟ ᱛᱮᱢᱟ ᱥᱟᱱᱟᱢᱟᱜ ᱠᱚ ᱮᱲᱮ ᱪᱟᱵᱟ ᱵᱚᱱᱟ᱾ ᱛᱚᱵᱮ ᱢᱟ ᱟᱯᱮ ᱵᱤᱪᱟᱹᱨ ᱛᱟᱵᱚᱱ ᱯᱮ ᱡᱮ ᱠᱤᱰᱱᱤ ᱡᱩᱫᱤ ᱟᱢ ᱵᱟᱵᱟᱭ ᱟᱹᱠᱷᱨᱤᱧᱟ, ᱟᱢᱟᱜ ᱮ ᱟᱹᱠᱷᱨᱤᱧ ᱛᱟᱢᱟ, ᱛᱚ ᱮᱱᱛᱮ ᱨᱮᱦᱚᱸ ᱪᱮᱫ ᱦᱚᱸ ᱵᱟᱢ ᱢᱮᱱᱟ᱾ ᱟᱢᱟᱜ ᱡᱟᱭᱜᱟ ᱡᱩᱫᱤ ᱟᱹᱠᱷᱨᱤᱧ ᱤᱫᱤ ᱠᱮᱛᱟᱢᱟ, ᱮᱱᱛᱮ ᱨᱮᱦᱚᱸ ᱪᱮᱫ ᱵᱟᱢ ᱢᱮᱱᱟ᱾ ᱟᱨ ᱡᱟᱦᱟᱸᱭ ᱠᱚ ᱨᱚᱲ ᱮᱫᱟ ᱡᱩᱫᱤ ᱟᱠᱚᱨᱮᱱ ᱵᱟᱵᱟ ᱵᱟᱵᱚᱫ ᱛᱮ, ᱛᱚ ᱩᱱᱤ ᱫᱚᱢ ᱢᱮᱛᱟᱭᱟ ᱡᱮ ᱱᱩᱭ ᱫᱚ ᱵᱟᱹᱲᱤᱡ ᱮ ᱠᱟᱹᱢᱤᱭᱮᱫᱟ, ᱱᱩᱭ ᱫᱚ, ᱡᱩᱫᱤ ᱢᱟᱨᱟᱝ ᱠᱚᱲᱟ ᱟᱡ ᱵᱟᱵᱟ ᱵᱟᱵᱚᱫ ᱛᱮ ᱨᱚᱲ ᱮᱫᱟ ᱡᱮ, "ᱵᱟᱵᱟ, ᱠᱤᱰᱱᱤ ᱫᱚ ᱟᱞᱚᱢ ᱟᱹᱠᱷᱨᱤᱧ ᱛᱤᱧᱟᱹ, ᱥᱮ ᱡᱟᱭᱜᱟ ᱫᱚ ᱟᱞᱚᱢ ᱟᱹᱠᱷᱨᱤᱧ ᱛᱟᱵᱚᱱᱟ", ᱛᱚᱵᱮ ᱩᱱᱤ ᱮᱴᱟᱜ ᱵᱚᱭᱦᱟᱭ ᱢᱮᱛᱟᱭᱟ, "ᱮᱭᱟ, ᱟᱢ ᱫᱚ ᱱᱚᱣᱟ ᱫᱚ ᱵᱟᱹᱲᱤᱡ ᱮᱢ ᱠᱟᱹᱢᱤᱭᱮᱫᱼᱟ, ᱵᱟᱵᱟ ᱵᱟᱵᱚᱫ ᱛᱮ ᱦᱟᱱᱟ ᱱᱚᱣᱟᱢ ᱢᱮᱱᱮᱫᱼᱟ, ᱱᱚᱣᱟ ᱫᱚ ᱵᱟᱹᱲᱤᱡ ᱠᱟᱛᱷᱟ ᱠᱟᱱᱟ᱾" ᱛᱚ ᱱᱚᱣᱟ ᱦᱩᱭᱩᱜ ᱪᱮ ᱥᱮ ᱵᱟᱝ ᱦᱩᱭᱩᱜ ᱪᱮ? ᱢᱟ ᱟᱯᱮ ᱤᱧ ᱠᱚᱢᱮᱱᱴ ᱛᱟᱞᱟᱛᱮ ᱞᱟᱹᱭᱟᱹᱧ ᱯᱮ ᱟᱯᱮᱭᱟᱜ ᱨᱟᱹᱭ᱾ ᱟᱨ ᱡᱩᱫᱤ ᱱᱚᱣᱟ ᱠᱟᱛᱷᱟ ᱯᱮ ᱠᱩᱥᱤᱭᱟᱫᱟ, ᱛᱚ ᱡᱟᱹᱥᱛᱤ ᱠᱷᱚᱱ ᱡᱟᱹᱥᱛᱤ ᱱᱚᱣᱟ ᱠᱟᱛᱷᱟ ᱥᱮᱭᱟᱨ ᱛᱟᱵᱚᱱ ᱯᱮ, ᱡᱮᱢᱚᱱ ᱱᱚᱣᱟ ᱠᱟᱛᱷᱟ ᱦᱮᱢᱚᱱᱛ ᱥᱚᱨᱮᱱ ᱟᱨ ᱥᱤᱵᱩ ᱥᱚᱨᱮᱱ ᱴᱷᱮᱱ ᱪᱟᱞᱟᱜ, ᱥᱟᱶᱛᱮ JMM ᱨᱮᱱ ᱛᱤᱱᱟᱹᱜ ᱞᱤᱰᱟᱨ ᱢᱮᱱᱟᱜ ᱠᱚᱣᱟ, ᱪᱷᱳᱴᱟ ᱢᱳᱴᱟ ᱞᱤᱰᱟᱨ ᱟᱨ ᱚᱱᱟ ᱠᱷᱚᱱ ᱞᱟᱹᱴᱩ ᱞᱤᱰᱟᱨ ᱠᱚ, ᱥᱟᱱᱛᱟᱲ ᱞᱤᱰᱟᱨ ᱠᱚ, ᱩᱱᱠᱩ ᱴᱷᱮᱱ ᱪᱟᱞᱟᱜ ᱢᱟ, ᱡᱮ ᱠᱤᱰᱱᱤ ᱟᱹᱠᱷᱨᱤᱧ ᱛᱟᱠᱚ ᱨᱮᱦᱚᱸ ᱩᱱᱠᱩ ᱪᱮᱫ ᱦᱚᱸ ᱵᱟᱠᱚ ᱨᱚᱲᱟ ᱥᱮᱠᱚ ᱨᱚᱲᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱤᱧ ᱨᱚᱲᱮᱫ ᱛᱟᱵᱚᱱᱟ, ᱟᱨ ᱛᱮᱦᱮᱧᱟᱜ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱡᱚᱦᱟᱨ᱾